ᱦᱟᱭ ᱜᱟᱛᱮ ᱠᱚ, ᱡᱚᱦᱟᱨ ᱜᱮ᱾ ᱪᱮᱫ ᱞᱮᱠᱟ ᱦᱮᱱᱟᱜ ᱵᱟᱲᱟ ᱯᱮᱭᱟ? ᱤᱧ ᱟᱥᱟ ᱱᱟᱯᱟᱭ ᱵᱟᱲᱟ ᱜᱮᱭᱟᱯᱮ᱾ ᱟᱨ ᱦᱚᱸᱜᱼᱚᱭ ᱤᱧ ᱦᱚᱸᱧ ᱱᱟᱯᱟᱭ ᱜᱮᱭᱟ᱾ ᱟᱫᱚ ᱱᱚᱜᱼᱚᱭ ᱤᱧ ᱫᱚᱧ ᱥᱟᱯᱲᱟᱣ ᱛᱟᱵᱚᱱᱟ, ᱛᱚᱧ ᱪᱟᱞᱟᱜ ᱞᱟᱹᱜᱤᱫ ᱵᱚᱞᱮ ᱚᱱᱟ ᱡᱤᱞᱤᱧ ᱜᱟᱹᱰᱤ ᱨᱮ ᱫᱮᱡᱚᱜ ᱞᱟᱹᱜᱤᱫ᱾ ᱟᱨ ᱟᱯᱮ ᱦᱚᱸ ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ, ᱢᱚᱥᱛᱤ ᱦᱚᱪᱚ ᱵᱚᱱᱟᱹᱧ᱾ ᱟᱥᱚᱭ ᱤᱧ ᱦᱚᱸ ᱠᱷᱩᱵ ᱠᱷᱚᱡ ᱠᱷᱩᱵ ᱠᱟᱡᱟᱠ, ᱡᱮᱢᱚᱱ ᱟᱯᱮ ᱦᱚᱸ ᱢᱚᱡᱽ ᱯᱮ ᱟᱹᱭᱠᱟᱹᱣ᱾ ᱟᱫᱚ ᱚᱱᱟᱛᱮ ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ ᱚᱠᱟ ᱠᱚᱨᱮᱧ ᱫᱟᱬᱟ ᱵᱟᱲᱟ ᱦᱚᱪᱚᱭᱮᱫ ᱵᱚᱱᱟ᱾ ᱟᱫᱚ ᱡᱚᱛᱚ ᱦᱚᱲ ᱢᱟ ᱠᱚᱱᱴᱤᱱᱤᱭᱩ ᱵᱞᱚᱜ ᱨᱮ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ᱾ ᱛᱚ ᱜᱟᱛᱮ, ᱱᱚᱜᱼᱚᱭ ᱢᱚᱰᱷᱟ ᱮᱱᱟ ᱤᱧ ᱦᱚᱸ᱾ ᱟᱨ ᱱᱚᱜᱼᱚᱭ ᱱᱤᱛᱚᱜ ᱟᱹᱭᱩᱵ ᱦᱚᱸ ᱟᱹᱭᱩᱵᱚᱜ ᱠᱟᱱᱟ ᱦᱟᱸᱜ ᱵᱟᱹᱭ ᱵᱟᱹᱭ ᱛᱮ᱾ ᱚᱱᱟ ᱯᱮ ᱧᱮᱞ ᱫᱟ᱾ Vlog ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ Guess it's been too many years since California. Now the memories of us is all I have. ᱱᱤᱛᱚᱜ ᱫᱚ ᱱᱚᱣᱟ ᱨᱤᱝ ᱨᱳᱰ ᱨᱮ ᱢᱤᱱᱟᱹᱧᱟ ᱟᱨ ᱱᱚᱰᱮ ᱫᱚ ᱦᱳᱴᱮᱞ ᱢᱮᱱᱟᱜᱼᱟ᱾ ᱚᱸᱰᱮ ᱯᱮ ᱧᱮᱞ ᱫᱟᱲᱮᱭᱟᱜ ᱠᱟᱱ ᱜᱮᱭᱟ᱾ ᱢᱚᱡᱽ ᱛᱮ ᱵᱟᱝ ᱧᱮᱞ ᱧᱟᱢᱚᱜ ᱠᱟᱱᱟ, ᱪᱮᱫᱟᱜ ᱥᱮ ᱟᱹᱰᱤ ᱠᱟᱡᱟᱠ ᱧᱩᱛ ᱜᱮ ᱦᱤᱡᱩᱜ ᱠᱟᱱᱟ᱾ ᱟᱨ ᱱᱚᱣᱟ ᱫᱚ ᱨᱤᱝ ᱨᱳᱰ ᱠᱟᱱᱟ᱾ ᱱᱚᱜᱼᱚᱭ ᱱᱤᱛᱚᱜ ᱫᱚ ᱵᱟᱹᱭ ᱵᱟᱹᱭ ᱛᱮ ᱟᱹᱭᱩᱵ ᱤᱫᱤᱭᱮᱱᱟ᱾ ᱟᱨ ᱱᱚᱝᱠᱟ ᱜᱮ ᱱᱚᱣᱟ ᱵᱞᱚᱜ ᱨᱮ ᱛᱟᱦᱮᱱ ᱛᱟᱵᱚᱱ ᱯᱮ ᱟᱨ ᱧᱮᱞ ᱛᱟᱵᱚᱱ ᱯᱮ᱾ ᱱᱚᱣᱟ ᱨᱤᱝ ᱨᱳᱰ ᱛᱟᱦᱮᱱᱟ ᱟᱨ ᱱᱚᱣᱟ ᱫᱚ ᱟᱹᱰᱤ ᱡᱟᱹᱥᱛᱤ ᱜᱟᱹᱰᱤ ᱪᱟᱞᱟᱜ ᱠᱟᱱᱟ᱾ ᱜᱟᱛᱮ, ᱤᱧ ᱫᱚ ᱱᱤᱛᱚᱜ ᱫᱚ ᱱᱚᱣᱟᱴᱟᱜ ᱰᱟᱦᱟᱨ ᱛᱮᱧ ᱥᱟᱵ ᱮᱫᱟ, ᱚᱱᱟ ᱵᱟᱡᱟᱨ ᱣᱟᱞᱟ ᱰᱟᱦᱟᱨ᱾ ᱱᱤᱛᱚᱜ ᱫᱚ ᱱᱚᱣᱟ ᱨᱤᱝ ᱨᱳᱰ ᱫᱚᱧ ᱪᱟᱞᱟᱜ ᱠᱟᱱᱟ᱾ ᱱᱚᱝᱠᱟᱱ ᱠᱟᱛᱷᱟ᱾ ᱯᱷᱟᱭᱱᱟᱞᱤ ᱜᱟᱛᱮ ᱠᱚ, ᱱᱚᱜᱼᱚᱭ ᱤᱧ ᱫᱚ ᱨᱮᱞᱣᱮ ᱥᱴᱮᱥᱚᱱ ᱤᱧ ᱦᱮᱡ ᱛᱤᱭᱳᱜ ᱠᱮᱫᱟ᱾ ᱟᱨ ᱱᱚᱜᱼᱚᱭ ᱱᱤᱛᱚᱜ ᱵᱷᱤᱛᱤᱨ ᱥᱮᱫ ᱤᱧ ᱵᱚᱞᱚ ᱞᱟᱹᱜᱤᱫ, ᱜᱟᱛᱮ ᱠᱚᱲᱟ ᱦᱚᱸᱧ ᱧᱟᱢ ᱠᱮᱫ ᱛᱤᱧᱟᱹ ᱢᱤᱫ ᱨᱮ, ᱫᱟᱬᱟ ᱵᱟᱲᱟᱭ ᱠᱟᱱᱟᱞᱤᱧ ᱢᱤᱫ ᱛᱮ᱾ ᱟᱫᱚ ᱱᱚᱜᱼᱚᱭ ᱱᱤᱛᱚᱜ ᱞᱤᱧ ᱵᱚᱞᱚᱜᱼᱟ᱾ ᱟᱨ ᱱᱩᱭ ᱫᱚ ᱴᱤᱠᱤᱴ ᱫᱚ ᱮᱱᱛᱮ ᱵᱟᱹᱞᱤᱧ ᱧᱟᱢ ᱮᱫᱟ, ᱟᱫᱚ ᱢᱤᱫ ᱛᱮᱜᱮ ᱞᱤᱧ ᱪᱟᱞᱟᱜᱼᱟ᱾ ᱪᱟᱞᱟᱜ ᱦᱚᱪᱚ ᱠᱟᱱᱟ ᱠᱚ ᱥᱮ ᱵᱟᱝ ᱧᱮᱞ ᱫᱟᱞᱤᱧ ᱦᱟᱸᱜ, ᱟᱨ ᱵᱟᱝᱠᱷᱟᱡ ᱫᱚ ᱮᱱᱛᱮ ᱪᱮᱫ ᱞᱤᱧ ᱢᱮᱱᱟ, ᱞᱤᱧ ᱜᱟᱞᱢᱟᱨᱟᱣ ᱞᱟᱜᱟᱣ ᱠᱚᱣᱟ ᱩᱱᱠᱩ ᱴᱤᱴᱤ ᱠᱚ, ᱡᱩᱫᱤ ᱠᱚ ᱪᱟᱞᱟᱜ ᱦᱚᱪᱚ ᱞᱤᱧ ᱠᱷᱟᱡ ᱫᱚᱞᱤᱧ ᱪᱟᱞᱟᱜᱼᱟ ᱢᱤᱫ ᱛᱮ, ᱟᱨ ᱵᱟᱝᱠᱷᱟᱡ ᱫᱚ ᱮᱱᱛᱮ ᱟᱯᱟᱱ ᱟᱹᱯᱤᱱ ᱜᱮ ᱦᱩᱭᱩᱜ ᱛᱟᱹᱞᱤᱧᱟ᱾ ᱟᱫᱚ ᱱᱚᱜᱼᱚᱭ ᱞᱤᱧ ᱵᱚᱞᱚᱜ ᱠᱟᱱᱟ ᱦᱟᱸᱜ ᱱᱚᱣᱟ ᱵᱷᱤᱛᱨᱤ ᱥᱮᱫ᱾ Could get there, I don't know how. See, one day I'm gonna reach ya. Take a plane for many miles. We pretend. ᱱᱚᱜᱼᱚᱭ ᱱᱚᱣᱟ ᱴᱨᱮᱱ ᱫᱚ ᱦᱮᱡ ᱛᱤᱭᱳᱜ ᱠᱮᱫᱟ᱾ ᱛᱚ ᱱᱤᱛᱚᱜ ᱫᱚ ᱱᱚᱜᱼᱚᱭ ᱞᱤᱧ ᱫᱮᱡᱚᱜ ᱞᱟᱹᱜᱤᱫ ᱚᱱᱟ ᱨᱮ᱾ ᱧᱮᱞ ᱫᱟᱲᱮᱭᱟᱜ ᱠᱟᱱᱟ᱾ ᱱᱤᱛᱚᱜ ᱵᱚᱜᱤ ᱨᱮᱞᱤᱧ ᱯᱟᱲᱟᱣ ᱠᱟᱱᱟ᱾ ᱦᱮᱸ ᱜᱟᱛᱮ ᱠᱚ, ᱱᱚᱜᱼᱚᱭ ᱱᱤᱛᱚᱜ ᱫᱚ ᱴᱨᱮᱱ ᱞᱤᱧ ᱫᱮᱡ ᱠᱟᱱᱟ ᱟᱨ ᱱᱚᱜᱼᱚᱭ ᱞᱤᱧ ᱢᱚᱦᱰᱟᱣ ᱠᱟᱱᱟ᱾ ᱱᱚᱰᱮ ᱩᱱᱤ ᱫᱩᱲᱩᱵ ᱠᱟᱱ ᱛᱟᱹᱞᱤᱧᱟ, ᱡᱩᱛ ᱜᱮ ᱵᱟᱭ ᱧᱮᱞ ᱴᱷᱤᱠᱚᱜ ᱠᱟᱱᱟ᱾ ᱱᱚᱜᱼᱚᱭ ᱦᱮᱸᱫᱮ ᱜᱮ᱾ ᱟᱨ ᱱᱚᱜᱼᱚᱭ ᱱᱚᱝᱠᱟ, ᱟᱨ ᱱᱚᱝᱠᱟᱛᱮ ᱵᱚᱞᱮ ᱠᱷᱟᱹᱞᱤ ᱜᱮᱭᱟ, ᱢᱤᱫ ᱵᱟᱨ ᱥᱤᱴ ᱠᱷᱟᱹᱞᱤ ᱦᱮᱱᱟᱜᱼᱟ, ᱟᱨ ᱵᱟᱝᱠᱷᱟᱱ ᱫᱚ ᱯᱮᱨᱮᱡ ᱠᱟᱜ ᱜᱮᱭᱟ ᱱᱟᱛᱮ ᱦᱚᱸ᱾ ᱟᱨ ᱟᱹᱞᱤᱧᱟᱜ ᱫᱚ ᱱᱚᱜᱼᱚᱭ ᱱᱚᱰᱮ ᱦᱮᱱᱟᱜ ᱛᱟᱹᱞᱤᱧᱟ ᱵᱮᱜᱽ ᱠᱚ, ᱧᱮᱞ ᱫᱟᱲᱮᱭᱟᱜ ᱠᱟᱱ ᱯᱮ᱾ ᱟᱨ ᱵᱞᱚᱜ ᱨᱮ ᱚᱱᱠᱟ ᱜᱮ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱛᱤᱭᱳᱜ ᱠᱟᱛᱮ ᱟᱨᱦᱚᱸ ᱞᱤᱧ ᱧᱮᱞ ᱦᱚᱪᱚ ᱯᱮᱭᱟ᱾ ᱢᱟ ᱛᱚᱵᱮ᱾ 8 hours later. Finally ᱜᱟᱛᱮ ᱠᱚ, ᱱᱚᱜᱼᱚᱭ ᱱᱤᱛᱚᱜ ᱫᱚ ᱱᱚᱣᱟ ᱨᱟᱸᱪᱤ ᱨᱮᱞᱤᱧ ᱥᱮᱴᱮᱨ ᱮᱱᱟ᱾ ᱨᱮᱞᱣᱮ ᱥᱴᱮᱥᱚᱱ ᱨᱮ ᱦᱮᱱᱟᱜ ᱞᱤᱧᱟ᱾ ᱱᱚᱜᱼᱚᱭ ᱟᱯᱮ ᱯᱮ ᱧᱮᱞ ᱫᱟᱲᱮᱭᱟᱜ ᱠᱟᱱ ᱜᱮᱭᱟ, ᱱᱤᱛ ᱜᱮᱞᱤᱧ ᱯᱷᱮᱰ ᱟᱠᱟᱱᱟ᱾ ᱟᱨ ᱱᱩᱭ ᱟᱭᱟᱜ ᱢᱚᱥᱛᱤ ᱨᱮ ᱦᱮᱱᱟᱭᱟ ᱜᱚᱴᱟ ᱧᱤᱫᱟᱹ᱾ ᱡᱟᱹᱯᱤᱫ ᱞᱮᱫᱟ ᱥᱮ ᱵᱟᱭ ᱡᱟᱹᱯᱤᱫ ᱞᱮᱫᱟ᱾ ᱟᱨ ᱱᱚᱜᱼᱚᱭ Here we are, we locked down in different cities, and our virtual connection falls apart. Guess it's been too many years since California. Now the memories of us is all I have. ᱛᱚ ᱜᱟᱛᱮ ᱠᱚ, ᱱᱚᱜᱼᱚᱭ ᱱᱤᱛ ᱜᱮᱞᱤᱧ ᱩᱰᱩᱠ ᱮᱱᱟ ᱱᱚᱣᱟ ᱨᱮᱞᱣᱮ ᱥᱴᱮᱥᱚᱱ ᱠᱷᱚᱱ᱾ ᱯᱮ ᱧᱮᱞ ᱫᱟᱲᱮᱭᱟᱜ ᱠᱟᱱ ᱜᱮᱭᱟ, ᱨᱟᱸᱪᱤ ᱨᱮᱞᱣᱮ ᱥᱴᱮᱥᱚᱱ ᱠᱷᱚᱱ᱾ ᱟᱨ ᱟᱹᱞᱤᱧ ᱫᱚ ᱵᱟᱨᱦᱮ ᱥᱮᱫ ᱱᱤᱛ ᱜᱮᱞᱤᱧ ᱩᱰᱩᱠ ᱠᱟᱱᱟ᱾ ᱟᱫᱚ ᱱᱤᱛ ᱦᱟᱸᱜ ᱱᱚᱣᱟ ᱚᱴᱳ ᱞᱤᱧ ᱥᱟᱵᱟ ᱟᱨ ᱱᱚᱸᱰᱮ ᱠᱷᱚᱱ ᱞᱤᱧ ᱪᱟᱞᱟᱜᱼᱟ ᱟᱹᱞᱤᱧ ᱨᱮᱱ ᱜᱟᱛᱮ ᱠᱚᱲᱟ ᱴᱷᱮᱱ, ᱴᱟᱴᱤ ᱥᱤᱞᱣᱮ᱾ ᱟᱫᱚ ᱞᱤᱧ ᱧᱮᱞᱮᱫ ᱠᱟᱱ ᱜᱮᱭᱟ ᱛᱤᱱᱟᱹᱜ ᱜᱟᱱ ᱵᱷᱟᱲᱟ ᱠᱚ ᱦᱟᱛᱟᱣ ᱮᱫᱟ ᱱᱟᱦᱟᱜ᱾ ᱞᱤᱧ ᱠᱩᱞᱤ ᱠᱚᱣᱟ ᱟᱨ ᱞᱤᱧ ᱯᱷᱟᱭᱱᱟᱞᱤ ᱜᱟᱛᱮ ᱠᱚ, ᱱᱚᱜᱼᱚᱭ ᱠᱷᱟᱛᱲᱟ ᱵᱟᱥ ᱥᱴᱮᱱᱰ ᱞᱤᱧ ᱦᱮᱡ ᱛᱤᱭᱳᱜ ᱠᱮᱫᱟ, ᱱᱤᱛ ᱜᱮᱞᱤᱧ ᱵᱚᱞᱚᱭᱮᱱᱟ᱾ ᱟᱫᱚ ᱚᱸᱰᱮ ᱢᱤᱫ ᱜᱷᱟᱹᱲᱤᱡ ᱞᱤᱧ ᱛᱟᱦᱮᱸ ᱦᱟᱛᱟᱲᱚᱜᱼᱟ ᱦᱟᱸᱜ, ᱟᱨ ᱤᱱᱟᱹ ᱠᱟᱛᱮ ᱜᱮ ᱚᱴᱳ ᱞᱤᱧ ᱥᱟᱵᱟ ᱴᱟᱴᱤ ᱥᱤᱞᱣᱮ ᱞᱟᱹᱜᱤᱫ᱾ ᱦᱟᱸᱰᱮ ᱠᱷᱚᱱ ᱟᱹᱰᱤ ᱟᱭᱢᱟ ᱵᱷᱟᱲᱟ ᱠᱚ ᱦᱟᱛᱟᱣᱮᱫ ᱠᱟᱱ ᱛᱟᱦᱮᱸᱫ ᱛᱮ ᱵᱟᱹᱞᱤᱧ ᱥᱟᱵ ᱞᱮᱫᱟ᱾ ᱛᱚᱵᱮ ᱱᱤᱛᱚᱜ ᱫᱚ ᱱᱚᱸᱰᱮ ᱠᱷᱚᱱ ᱞᱤᱧ ᱥᱟᱵᱟ᱾ ᱟᱹᱰᱤ ᱠᱷᱟᱹᱞᱤ ᱟᱹᱭᱠᱟᱹᱜ ᱠᱟᱱᱟ ᱜᱟᱛᱮ ᱠᱚ ᱛᱮᱦᱮᱧ ᱫᱚ᱾ ᱟᱨ ᱵᱟᱝᱠᱷᱟᱱ ᱮᱴᱟᱜ ᱫᱤᱱ ᱫᱚ ᱠᱚ ᱢᱮᱱᱟ ᱟᱹᱰᱤ ᱵᱷᱤᱲ ᱛᱟᱦᱮᱱᱟ᱾ ᱚᱴᱳ ᱞᱤᱧ ᱥᱟᱵ ᱠᱮᱫᱟ, ᱱᱚᱸᱰᱮ ᱠᱷᱚᱱ 50 ᱴᱟᱠᱟ ᱠᱚ ᱦᱟᱛᱟᱣ ᱠᱟᱱ ᱛᱟᱹᱞᱤᱧᱟ᱾ ᱟᱨ ᱱᱚᱜᱼᱚᱭ ᱞᱤᱧ ᱫᱮᱡ ᱮᱱᱟ᱾ ᱟᱨ ᱪᱟᱞᱟᱜ ᱠᱟᱱᱟᱞᱮ᱾ ᱱᱚᱝᱠᱟ ᱛᱮᱜᱮ ᱱᱟᱥᱨᱩᱢ ᱦᱚᱸ ᱪᱟᱞᱟᱣ ᱠᱟᱱᱟ, ᱫᱟᱠᱟ ᱦᱚᱸ ᱱᱚᱝᱠᱟ ᱛᱮᱜᱮ ᱪᱟᱞᱟᱣ ᱠᱟᱱᱟ, ᱫᱟᱠᱟ ᱡᱚᱢ ᱛᱮ᱾ ᱯᱮᱴᱨᱳᱞ ᱯᱟᱢᱯ ᱢᱮᱱᱟᱜᱼᱟ ᱚᱸᱰᱮ ᱫᱚ᱾ ᱜᱟᱛᱮ ᱠᱚ, ᱱᱤᱛᱚᱜ ᱫᱚ ᱞᱳᱦᱟᱰᱤ ᱪᱚᱠ ᱞᱤᱧ ᱛᱤᱭᱳᱜ ᱠᱟᱫᱟ᱾ ᱱᱚᱸᱰᱮ ᱠᱷᱚᱱ ᱞᱤᱧ ᱛᱟᱵ ᱤᱫᱤᱭᱮᱫᱟ ᱦᱟᱸᱜ, ᱱᱚᱜᱼᱚᱭ ᱮᱱᱛᱮ ᱵᱚᱞᱚᱭᱮᱱᱟ᱾ Here we are, we locked down in different cities. ᱚᱱᱠᱟᱛᱮ ᱪᱟᱞᱟᱣᱱᱟ ᱦᱩᱭᱟ ᱜᱟᱰᱟ ᱫᱚ ᱱᱚᱜᱼᱚᱭ ᱮᱱᱛᱮ᱾ ᱟᱨ ᱱᱚᱣᱟ ᱫᱚ ᱠᱟᱱᱟ petrol pump. Here we are, we locked down in different cities. ᱪᱮᱫ ᱠᱚ ᱦᱚᱥᱯᱤᱴᱟᱞ ᱪᱚᱠᱚ ᱢᱮᱛᱟᱜᱼᱟ ᱱᱚᱣᱟ ᱫᱚ, ᱟᱹᱰᱤ ᱢᱟᱨᱟᱝ ᱠᱚ ᱡᱩᱛ ᱠᱟᱫᱟ᱾ Guess it's been too many years since California. ᱵᱟᱝ ᱢᱟᱨᱥᱟᱞ ᱩᱛᱟᱹᱨ ᱠᱟᱱᱟ ᱛᱷᱚᱨ, ᱟᱫᱚ ᱚᱱᱟ ᱤᱭᱟᱹᱛᱮ ᱤᱱᱟᱹᱜ ᱥᱟᱯᱷᱟ ᱵᱟᱝ ᱧᱮᱞᱚᱜ ᱠᱟᱱᱟ᱾ ᱫᱤᱱ ᱢᱟᱨᱥᱟᱞ ᱠᱷᱟᱡ ᱫᱚ ᱢᱚᱡᱽ ᱜᱮ ᱧᱮᱞ ᱠᱚᱜᱼᱟ᱾ ᱧᱮᱞ ᱢᱮ᱾ See, one day I'm gonna reach ya. Take a plane for many miles. ᱟᱨ ᱱᱚᱜᱼᱚᱭ ᱱᱤᱛᱚᱜ ᱚᱯᱚᱨ ᱨᱮ ᱪᱮᱛᱟᱱ ᱨᱮ ᱦᱟᱱᱮ ᱪᱮᱛᱟᱱ ᱪᱮᱛᱟᱱ ᱜᱟᱹᱰᱤ ᱧᱮᱞᱚᱜ ᱠᱟᱱᱟ᱾ When we're on Mulholland Drive, I know it won't be long before dawn. Gotta be patient for a while. Someday we'll look at stars in distant skies. ᱡᱩᱛ ᱜᱮᱛᱮ ᱤᱱᱟᱹᱜ ᱢᱚᱡᱽ ᱫᱚ ᱵᱟᱝ ᱧᱮᱞᱚᱜ ᱠᱟᱱᱟ᱾ ᱜᱟᱛᱮ ᱠᱚ, ᱱᱚᱜᱼᱚᱭ ᱨᱩᱢ ᱨᱮᱭᱟᱜ ᱞᱤᱧ ᱛᱤᱭᱳᱜ ᱠᱮᱫᱟ᱾ ᱦᱮᱡ ᱞᱤᱧ᱾